ᱡᱚᱦᱟᱨ ᱜᱮ ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱨ ᱟᱯᱮ ᱥᱟᱱᱟᱢ ᱧᱮᱧᱮᱞᱤᱭᱟᱹ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱭᱩᱴᱩᱵᱽ ᱪᱮᱱᱮᱞ ᱨᱮ᱾ ᱛᱚ ᱛᱤᱦᱤᱧ ᱫᱚ ᱟᱵᱚ ᱛᱷᱚᱲᱟ ᱜᱟᱱ ᱵᱟᱭᱵᱮᱞ ᱠᱷᱚᱱᱟᱜ ᱵᱚᱱ ᱜᱟᱞᱢᱟᱨᱟᱣᱟ, ᱟᱨ ᱚᱱᱟ ᱫᱚᱵᱚᱱ ᱧᱟᱢ ᱫᱟᱲᱮᱭᱟᱜᱼᱟ ᱡᱚᱦᱚᱱᱮ ᱚᱞ ᱠᱟᱜ ᱞᱮᱠᱟ ᱵᱷᱟᱹᱜᱤ ᱥᱚᱢᱵᱟᱫ 6ᱟᱜ ᱦᱟᱹᱴᱤᱧ ᱯᱟᱹᱦᱤᱞ ᱠᱟᱹᱞᱤ ᱠᱷᱚᱱ 15ᱟᱜ ᱠᱟᱹᱞᱤ ᱦᱟᱹᱵᱤᱡ᱾ ᱛᱚ ᱛᱤᱦᱤᱧ ᱟᱵᱚ ᱛᱤᱱᱟᱹᱜ ᱫᱚ ᱢᱟᱹᱥᱤ ᱵᱚᱱ ᱟᱸᱜᱚᱪ ᱠᱟᱫᱮ ᱥᱮ ᱢᱟᱹᱥᱤ ᱵᱚᱱ ᱵᱟᱰᱟᱭ ᱠᱟᱫᱮ, ᱵᱟᱵᱟᱧᱪᱟᱣᱤᱡ ᱢᱮᱱᱛᱮ ᱟᱵᱚ ᱵᱚᱱ ᱟᱯᱱᱟᱨ ᱠᱟᱫᱮ, ᱛᱚ ᱩᱱᱟᱹᱜ ᱦᱚᱲ ᱥᱮ ᱤᱥᱟᱹᱭ ᱦᱚᱲ ᱠᱚᱫᱚ ᱰᱷᱮᱨ ᱜᱮ ᱢᱟᱹᱥᱤ ᱵᱟᱵᱚᱫ ᱨᱮᱠᱚ ᱵᱟᱲᱟᱭᱟ᱾ ᱟᱵᱚ ᱵᱚᱱ ᱵᱟᱲᱟᱭᱟ ᱛᱤᱱᱨᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱦᱮᱡ ᱞᱮᱱᱟ, ᱩᱱᱤ ᱫᱚ ᱟᱹᱰᱤ ᱩᱛᱟᱹᱨ ᱦᱟᱦᱟᱲᱟ ᱦᱟᱦᱟᱲᱟ ᱠᱟᱹᱢᱤ ᱠᱚᱭ ᱠᱟᱹᱢᱤ ᱞᱮᱫᱟ᱾ ᱥᱮ ᱥᱮᱨᱢᱟ ᱨᱟᱡᱽ ᱵᱟᱵᱚᱫ ᱨᱮ ᱠᱚᱭ ᱪᱮᱫ ᱟᱠᱚ ᱠᱟᱱ ᱛᱟᱦᱮᱸ ᱠᱟᱱᱟ, ᱥᱮ ᱟᱹᱰᱤ ᱨᱚᱠᱚᱢ ᱯᱷᱮᱱ ᱠᱟᱛᱷᱟ ᱠᱚᱛᱮ ᱥᱮᱨᱢᱟ ᱨᱟᱡᱽ ᱵᱟᱵᱚᱫ ᱠᱚᱨᱮ ᱪᱮᱫ ᱟᱠᱚ ᱠᱟᱱ ᱛᱟᱦᱮᱸ ᱠᱟᱱᱟ, ᱥᱮ ᱠᱟᱬᱟ ᱦᱚᱲ ᱠᱚᱭ ᱧᱮᱞ ᱦᱚᱪᱚ ᱞᱮᱫ ᱠᱚᱣᱟ, ᱞᱮᱰᱷᱟ ᱦᱚᱲ ᱠᱚᱭ ᱛᱟᱲᱟᱢ ᱦᱚᱪᱚ ᱞᱮᱫ ᱠᱚᱣᱟ, ᱜᱩᱝᱲᱟᱹ ᱦᱚᱲ ᱠᱚᱭ ᱨᱚᱲ ᱦᱚᱪᱚ ᱞᱮᱫ ᱠᱚᱣᱟ, ᱥᱮ ᱟᱹᱰᱤ ᱩᱛᱟᱹᱨ ᱨᱳᱜᱽ ᱨᱮ ᱯᱟᱲᱟᱣ ᱟᱠᱟᱱ ᱠᱚᱭ ᱵᱩᱜᱤ ᱞᱮᱫ ᱠᱚᱣᱟ᱾ ᱚᱱᱟ ᱟᱵᱚ ᱛᱤᱱᱨᱮ ᱵᱟᱭᱵᱮᱞ ᱵᱚᱱ ᱯᱟᱲᱦᱟᱣᱟ, ᱛᱚ ᱩᱱᱨᱮ ᱟᱵᱚ ᱵᱚᱱ ᱧᱟᱢ ᱫᱟᱲᱮᱭᱟᱜᱼᱟ᱾ ᱛᱚ ᱚᱱᱟ ᱠᱚ ᱠᱟᱹᱢᱤ ᱚᱠᱛᱮ ᱨᱮᱜᱮ ᱯᱨᱚᱵᱷᱩ ᱡᱤᱥᱩ ᱢᱟᱹᱥᱤ ᱫᱚ ᱚᱠᱟ ᱠᱚ ᱢᱮᱛᱟᱜ ᱠᱟᱱ ᱜᱟᱹᱞᱤᱞ ᱛᱮᱵᱟᱨᱤᱭᱟᱥ ᱫᱚᱨᱭᱟ ᱚᱱ ᱯᱟᱨᱚᱢ ᱡᱤᱥᱩ ᱢᱟᱹᱥᱤ ᱫᱚᱭ ᱯᱟᱨᱚᱢ ᱪᱟᱞᱟᱣ ᱞᱮᱱᱟ, ᱜᱟᱫᱮᱞ ᱦᱚᱲ ᱠᱚ ᱵᱟᱹᱜᱤ ᱠᱟᱛᱮ᱾ ᱪᱮᱫᱟᱜ ᱮᱱᱛᱮ ᱡᱤᱥᱩ ᱢᱟᱹᱥᱤᱭᱟᱜ ᱠᱟᱹᱢᱤ ᱧᱮᱞ ᱞᱟᱹᱜᱤᱫ, ᱡᱤᱥᱩ ᱢᱟᱹᱥᱤᱭᱟᱜ ᱠᱟᱛᱷᱟ ᱟᱸᱡᱚᱢ ᱞᱟᱹᱜᱤᱫ ᱜᱟᱫᱮᱞ ᱦᱚᱲ ᱠᱚᱫᱚ ᱠᱚ ᱯᱟᱸᱡᱟᱭ ᱠᱟᱱ ᱛᱟᱦᱮᱸ ᱠᱟᱱᱟ᱾ ᱟᱨ ᱩᱱᱠᱩ ᱜᱟᱫᱮᱞ ᱦᱚᱲ ᱜᱮ ᱵᱟᱹᱜᱤ ᱦᱚᱴᱚ ᱠᱟᱛᱮ ᱩᱱᱤ ᱫᱚ ᱚᱱᱟ ᱜᱟᱹᱞᱤᱞ ᱫᱚᱨᱭᱟ ᱯᱟᱨᱚᱢᱮ ᱪᱟᱞᱟᱣ ᱮᱱᱟ᱾ ᱦᱟᱦᱟᱝᱠᱟᱨ ᱡᱟᱭᱜᱟ ᱢᱤᱫᱴᱮᱱ ᱛᱟᱦᱮᱸ ᱠᱟᱱᱟ, ᱚᱱᱟ ᱦᱟᱦᱟᱝᱠᱟᱨ ᱡᱟᱭᱜᱟ ᱨᱮ ᱪᱟᱞᱟᱣ ᱮᱱᱟ᱾ ᱟᱨ ᱚᱸᱰᱮ ᱫᱚ ᱩᱱᱠᱩ ᱜᱟᱫᱮᱞ ᱦᱚᱲ ᱠᱚᱦᱚᱸ ᱡᱤᱥᱩ ᱢᱟᱹᱥᱤ ᱠᱚ ᱯᱟᱸᱡᱟ ᱤᱫᱤ ᱠᱮᱫᱮᱭᱟ᱾ ᱟᱨ ᱛᱤᱱ ᱨᱮᱠᱚ ᱯᱟᱸᱡᱟ ᱤᱫᱤ ᱠᱮᱫᱮᱭᱟ, ᱚᱸᱰᱮ ᱫᱚ ᱩᱱᱠᱩ ᱪᱮᱞᱟ ᱠᱚᱫᱚ ᱯᱨᱚᱵᱷᱩ ᱡᱤᱥᱩ ᱢᱟᱹᱥᱤ ᱥᱩᱨ ᱨᱮ ᱦᱮᱡ ᱠᱟᱛᱮ ᱠᱚ ᱢᱮᱛᱟ ᱫᱮᱭᱟ, ᱯᱨᱚᱵᱷᱩ ᱡᱤᱥᱩ ᱢᱟᱹᱥᱤ ᱥᱮ ᱜᱩᱨᱩ ᱥᱮ ᱯᱨᱚᱵᱷᱩ, ᱡᱮ ᱱᱩᱠᱩ ᱢᱟᱱᱣᱟ ᱠᱚᱫᱚ ᱥᱮ ᱱᱩᱠᱩ ᱜᱟᱫᱮᱞ ᱦᱚᱲ ᱠᱚᱫᱚ ᱨᱩᱣᱟᱹᱲ ᱠᱚᱢ, ᱡᱟᱛᱮ ᱥᱮᱱ ᱠᱟᱛᱮ ᱱᱟᱜᱽᱨᱟ ᱠᱚᱨᱮ ᱡᱟᱦᱟᱱᱟᱜ ᱡᱚᱢᱟᱜ ᱠᱚ ᱡᱚᱢ ᱥᱮ ᱠᱚ ᱞᱟᱡ ᱠᱚ ᱯᱮᱨᱮᱡ ᱛᱟᱠᱚ ᱢᱮᱱ ᱠᱟᱛᱮ ᱯᱨᱚᱵᱷᱩ ᱡᱤᱥᱩ ᱢᱟᱹᱥᱤ ᱴᱷᱮᱱ ᱠᱚ ᱢᱮᱱ ᱠᱮᱫᱟ᱾ ᱪᱮᱫᱟᱜ ᱩᱱᱠᱩ ᱪᱮᱞᱟ ᱠᱚ ᱵᱟᱲᱟᱭ ᱠᱟᱱ ᱛᱟᱦᱮᱸ ᱠᱟᱱᱟ ᱚᱱᱟ ᱡᱟᱭᱜᱟ ᱨᱮᱫᱚ ᱡᱚᱢᱟᱜ ᱵᱟᱹᱱᱩᱜᱼᱟ ᱟᱨ ᱟᱹᱭᱩᱵᱚᱜ ᱠᱟᱱᱟ, ᱛᱚ ᱪᱮᱫ ᱠᱚ ᱡᱚᱢᱟ ᱥᱮ ᱪᱮᱫ ᱡᱚᱢ ᱛᱮᱠᱚ ᱛᱟᱦᱮᱱᱚᱜᱼᱟ ᱢᱮᱱ ᱠᱟᱛᱮ ᱩᱱᱠᱩ ᱪᱮᱞᱟ ᱠᱚᱫᱚ ᱡᱤᱥᱩ ᱢᱟᱹᱥᱤ ᱴᱷᱮᱱ ᱱᱚᱣᱟ ᱠᱟᱛᱷᱟ ᱠᱚ ᱢᱮᱱ ᱠᱮᱫᱟ᱾ ᱢᱮᱱᱠᱷᱟᱱ ᱡᱤᱥᱩ ᱢᱟᱹᱥᱤ ᱱᱚᱣᱟᱭ ᱢᱮᱛᱟᱜ ᱠᱚᱣᱟ ᱡᱮ ᱟᱯᱮ ᱵᱟᱲᱮ ᱮᱢᱟ ᱠᱚᱯᱮ᱾ ᱱᱚᱣᱟ ᱠᱟᱛᱷᱟ ᱡᱤᱥᱩ ᱢᱟᱹᱥᱤ ᱫᱚ ᱪᱮᱞᱟ ᱠᱚᱭ ᱢᱮᱛᱟᱜ ᱠᱚᱣᱟ᱾ ᱪᱮᱫᱟᱜ ᱮ ᱢᱮᱛᱟᱜ ᱠᱚᱣᱟ? ᱩᱱᱠᱩ ᱵᱤᱰᱟᱹᱣ ᱠᱚ ᱞᱟᱹᱜᱤᱫ ᱥᱮ ᱢᱮᱱ ᱞᱮᱜᱟᱣᱟᱜ ᱠᱚᱣᱟᱭ ᱢᱮᱱ ᱠᱟᱛᱮ ᱪᱮᱫ ᱠᱚ ᱢᱮᱱᱟ ᱥᱮ ᱪᱮᱫ ᱩᱱᱠᱩᱣᱟᱜ ᱮᱱᱥᱟᱨ ᱠᱟᱱᱟ ᱟᱨᱠᱤ᱾ ᱚᱱᱟ ᱞᱟᱹᱜᱤᱫ ᱛᱮ ᱛᱤᱨᱮ ᱟᱵᱚ ᱵᱚᱱ ᱧᱮᱞᱟ ᱥᱮ ᱱᱚᱣᱟ ᱡᱚᱦᱚᱱ 6 ᱦᱟᱹᱴᱤᱧ ᱯᱟᱹᱦᱤᱞ ᱠᱷᱚᱱ 15 ᱦᱟᱹᱵᱤᱡ ᱵᱚᱱ ᱯᱟᱲᱦᱟᱣ ᱞᱮᱠᱷᱟᱡ ᱟᱵᱚ ᱚᱸᱰᱮ ᱢᱚᱡᱽ ᱛᱮᱵᱚᱱ ᱵᱩᱡᱷᱟᱹᱣ ᱫᱟᱲᱮᱭᱟᱜᱼᱟ ᱡᱮ ᱩᱱᱤ ᱫᱚᱭ ᱢᱮᱱ ᱞᱟᱜᱟᱣᱟᱫ ᱠᱚᱣᱟᱭ᱾ ᱟᱨ ᱚᱸᱰᱮ ᱵᱚᱱ ᱧᱮᱞᱟ ᱚᱠᱚᱭ ᱫᱚ ᱯᱷᱤᱞᱤᱯ ᱧᱩᱛᱩᱢᱟᱱ ᱢᱤᱫᱴᱮᱡ ᱪᱮᱞᱟᱭ ᱛᱟᱦᱮᱸ ᱠᱟᱱ, ᱟᱨ ᱩᱱᱤ ᱫᱚ ᱚᱠᱟᱴᱟᱜ 6 ᱦᱟᱹᱴᱤᱧ ᱨᱮᱭᱟᱜ 7 ᱠᱟᱹᱞᱤ ᱨᱮ ᱱᱚᱣᱟ ᱠᱟᱛᱷᱟᱭ ᱢᱮᱱᱫᱟ ᱡᱮ ᱯᱷᱤᱞᱤᱯ ᱫᱚᱭ ᱢᱮᱱᱫᱟ ᱡᱮ ᱠᱟᱹᱴᱤᱡ ᱪᱩᱞᱩᱝ ᱠᱟᱛᱮ ᱮᱢᱟ ᱠᱚ ᱨᱮᱦᱚᱸ 200 ᱥᱤᱠᱤᱞ ᱨᱮᱭᱟᱜ ᱯᱤᱴᱷᱟᱹ ᱫᱚ ᱚᱦᱚ ᱠᱚ ᱟᱱᱴᱟᱣ ᱞᱮᱱᱟ ᱢᱮᱱ ᱠᱟᱛᱮ ᱩᱱᱤ ᱯᱷᱤᱞᱤᱯ ᱫᱚᱭ ᱢᱮᱱᱫᱟ᱾ ᱢᱮᱱᱠᱷᱟᱱ ᱤᱱᱟᱹ ᱛᱟᱭᱱᱚᱢ ᱛᱮᱜᱮ ᱟᱨᱦᱚᱸ ᱚᱠᱚᱭ ᱫᱚ ᱟᱱᱫᱨᱤᱭᱟᱥ ᱠᱚ ᱢᱮᱛᱟᱭ ᱠᱟᱱ, ᱩᱱᱤ ᱫᱚ 9 ᱠᱟᱹᱞᱤ ᱨᱮᱵᱚᱱ ᱧᱮᱞ ᱞᱮᱠᱷᱟᱱ ᱚᱸᱰᱮ ᱵᱚᱱ ᱧᱮᱞ ᱫᱟᱲᱮᱭᱟᱜᱼᱟ, ᱩᱱᱤ ᱟᱱᱫᱨᱤᱭᱟᱥ ᱫᱚ ᱱᱚᱣᱟᱭ ᱢᱮᱱᱫᱟ, ᱢᱤᱫᱴᱮᱡ ᱠᱟᱹᱴᱤᱡ ᱦᱩᱰᱤᱧ ᱜᱤᱫᱽᱨᱟᱹ ᱴᱷᱮᱡ ᱢᱚᱬᱮ ᱜᱚᱴᱮᱡ ᱡᱟᱣ ᱯᱤᱴᱷᱟᱹ ᱟᱨ ᱵᱟᱨᱭᱟ ᱠᱟᱹᱴᱤᱡ ᱦᱟᱹᱠᱩ ᱢᱮᱱᱟᱜ ᱠᱤᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱚᱱᱟ ᱠᱚ ᱞᱟᱦᱟᱨᱮ ᱡᱚᱛᱚᱭ ᱵᱟᱰᱟᱭᱟ᱾ ᱪᱮᱫᱟᱜ? ᱟᱵᱚ ᱵᱚᱱ ᱧᱮᱞ ᱫᱟᱲᱮᱭᱟᱫᱟ ᱚᱠᱟ ᱫᱚ 6 ᱠᱟᱹᱞᱤ ᱨᱮ ᱡᱤᱥᱩ ᱢᱟᱹᱥᱤ ᱫᱚ ᱡᱚᱛᱚ ᱚᱱᱟ ᱠᱚᱫᱚᱭ ᱵᱟᱰᱟᱭ ᱞᱟᱦᱟᱣᱟ᱾ ᱢᱮᱱᱠᱷᱟᱱ ᱩᱱᱠᱩ ᱪᱮᱞᱟ ᱫᱚ ᱵᱟᱠᱚ ᱜᱩᱱᱟᱹᱱ ᱠᱟᱱ ᱛᱟᱦᱮᱸ ᱠᱟᱱᱟ ᱱᱚᱣᱟ ᱠᱚ ᱦᱩᱭᱩᱜᱼᱟ ᱢᱮᱱ ᱠᱟᱛᱮ, ᱟᱨ ᱚᱱᱟ ᱤᱭᱟᱹ ᱛᱮᱜᱮ ᱩᱱᱠᱩ ᱪᱮᱞᱟ ᱫᱚ ᱡᱤᱥᱩ ᱴᱷᱮᱱ ᱫᱚᱠᱚ ᱱᱮᱦᱚᱨ ᱞᱮᱱᱟ ᱢᱮᱱ ᱠᱟᱛᱮ, ᱠᱩᱞ ᱠᱟᱠᱚ ᱢᱮ ᱡᱟᱛᱮ ᱩᱱᱠᱩ ᱫᱚ ᱟᱠᱚᱣᱟᱜ ᱞᱟᱡ ᱠᱚ ᱯᱮᱨᱮᱡ ᱱᱟᱜᱽᱨᱟ ᱠᱚᱨᱮ ᱥᱮᱱ ᱠᱟᱛᱮ᱾ ᱢᱮᱱᱠᱷᱟᱱ ᱛᱤᱨᱮ ᱡᱤᱥᱩ ᱢᱟᱹᱥᱤ ᱢᱮᱛᱟᱜ ᱠᱚᱣᱟ, ᱫᱩ ᱩᱱᱠᱤᱱ ᱠᱟᱹᱴᱤᱡ ᱦᱟᱹᱠᱩ ᱟᱨ ᱚᱱᱟ ᱯᱤᱴᱷᱟᱹ ᱠᱚ ᱟᱹᱜᱩᱭ ᱯᱮ, ᱟᱨ ᱩᱱᱠᱩ ᱪᱮᱞᱟ ᱠᱚᱫᱚ ᱚᱱᱟ ᱞᱮᱠᱟ ᱠᱚ ᱚᱱᱠᱟ ᱠᱮᱫᱟ, ᱡᱤᱥᱩ ᱢᱟᱹᱥᱤ ᱴᱷᱮᱱ ᱠᱚ ᱟᱹᱜᱩ ᱠᱮᱫᱟ᱾ ᱟᱨ ᱡᱤᱥᱩ ᱢᱟᱹᱥᱤ ᱦᱩᱠᱩᱢᱟᱫ ᱠᱚᱣᱟ ᱡᱮ ᱩᱱᱠᱩ ᱛᱤᱱᱟᱹᱜ ᱜᱟᱫᱮᱞ ᱦᱚᱲ ᱠᱚ ᱛᱟᱦᱮᱸ ᱠᱟᱱ ᱩᱱᱠᱩ ᱫᱚ ᱡᱟᱛᱮ ᱠᱚ ᱫᱩᱲᱩᱵ ᱦᱚᱪᱚ ᱠᱚ, ᱟᱨ ᱚᱱᱟ ᱞᱮᱠᱟᱛᱮ ᱩᱱᱠᱩ ᱪᱮᱞᱟ ᱠᱚ ᱢᱮᱛᱟᱜ ᱠᱚᱣᱟ, ᱢᱟ ᱫᱩᱲᱩᱵ ᱯᱮ ᱢᱮᱱ ᱠᱟᱛᱮ, ᱟᱨ ᱩᱱᱠᱩ ᱜᱟᱫᱮᱞ ᱦᱚᱲ ᱠᱚᱫᱚ ᱠᱚ ᱫᱩᱲᱩᱵ ᱮᱱᱟ᱾ ᱟᱨ ᱚᱸᱰᱮ ᱯᱨᱚᱵᱷᱩ ᱡᱤᱥᱩ ᱢᱟᱹᱥᱤ ᱫᱚ ᱚᱱᱟ ᱯᱤᱴᱷᱟᱹ ᱟᱨ ᱦᱟᱹᱠᱩᱭ ᱵᱷᱚᱨ ᱫᱟ, ᱟᱨ ᱚᱱᱠᱟᱛᱮ 5000 ᱦᱚᱲ ᱠᱚ ᱡᱚᱢ ᱵᱤᱭᱮᱱᱟ᱾ ᱮᱠᱮᱱ 5000 ᱫᱚ ᱵᱟᱝ, 5000 ᱠᱷᱚᱱ ᱵᱟᱹᱲᱛᱤ ᱠᱚ ᱛᱟᱦᱮᱸ ᱠᱟᱱᱟ᱾ ᱮᱠᱮᱱ ᱦᱤᱥᱟᱹᱵ ᱞᱮᱠᱟᱛᱮ ᱮᱠᱮᱱ ᱦᱮᱨᱮᱞ ᱦᱚᱯᱚᱱ ᱜᱮ 5000 ᱦᱚᱲ ᱠᱚ ᱛᱟᱦᱮᱸ ᱠᱟᱱᱟ ᱢᱮᱱ ᱠᱟᱛᱮ ᱚᱸᱰᱮ ᱵᱚᱱ ᱧᱟᱢ ᱫᱟᱲᱮᱭᱟᱜᱼᱟ᱾ ᱛᱚ ᱱᱚᱸᱰᱮ ᱵᱚᱱ ᱧᱮᱞ ᱫᱟᱲᱮᱭᱟᱜ ᱠᱟᱱᱟ ᱯᱨᱚᱵᱷᱩ ᱡᱤᱥᱩ ᱢᱟᱹᱥᱤ ᱫᱚ ᱛᱤᱱᱟᱹᱜ ᱢᱟᱨᱟᱝ ᱤᱥᱚᱨ ᱠᱟᱱᱟ, ᱛᱤᱱᱟᱹᱜ ᱥᱚᱨᱮᱥ ᱤᱥᱚᱨ ᱠᱟᱱᱟ, ᱡᱮ 5000 ᱦᱚᱲ ᱠᱷᱚᱱ ᱵᱟᱹᱲᱛᱤ ᱦᱚᱲ ᱚᱸᱰᱮ ᱡᱚᱢ ᱦᱚᱪᱚ ᱠᱮᱫ ᱠᱚᱣᱟ ᱢᱚᱬᱮ ᱜᱚᱴᱮᱡ ᱡᱟᱣ ᱯᱤᱴᱷᱟᱹ ᱟᱨ ᱵᱟᱨᱭᱟ ᱠᱟᱹᱴᱤᱡ ᱦᱟᱹᱠᱩ ᱛᱮ᱾ ᱟᱨ 3 ᱨᱮ 48 ᱠᱟᱹᱞᱤ ᱨᱮᱵᱚᱱ ᱧᱮᱞᱟ, ᱚᱸᱰᱮ ᱫᱚ ᱡᱤᱥᱩ ᱢᱟᱹᱥᱤ ᱱᱚᱣᱟ ᱠᱟᱛᱷᱟᱭ ᱢᱮᱱᱫᱟ, ᱤᱧ ᱜᱮ ᱡᱤᱭᱚᱱ ᱨᱮᱭᱟᱜ ᱯᱤᱴᱷᱟᱹ᱾ ᱛᱚ ᱡᱤᱭᱚᱱ ᱨᱮᱭᱟᱜ ᱯᱤᱴᱷᱟᱹ ᱠᱟᱱᱟᱭ ᱡᱤᱥᱩ ᱢᱟᱹᱥᱤ ᱫᱚ᱾ ᱛᱮᱦᱮᱧ ᱟᱵᱚ ᱵᱚᱱ ᱧᱮᱞ ᱞᱮᱠᱷᱟᱡ ᱡᱤᱭᱚᱱ ᱨᱮᱭᱟᱜ ᱯᱤᱴᱷᱟᱹ, ᱡᱤᱭᱚᱱ ᱨᱮᱭᱟᱜ ᱯᱤᱴᱷᱟᱹ ᱢᱟᱱᱮ ᱡᱤᱭᱚᱱ ᱧᱟᱢ ᱞᱟᱹᱜᱤᱫ ᱚᱠᱟᱴᱟᱜ ᱫᱚ ᱯᱤᱴᱷᱟᱹ ᱵᱚᱱ ᱟᱯᱱᱟᱨ, ᱛᱚ ᱚᱱᱟ ᱯᱤᱴᱷᱟᱹ ᱥᱮᱫ ᱛᱮᱜᱮ ᱟᱵᱚ ᱫᱚ ᱡᱤᱭᱚᱱ ᱫᱚᱵᱚᱱ ᱧᱟᱢᱟ᱾ ᱚᱠᱚᱭ ᱫᱚ ᱚᱱᱟ ᱯᱤᱴᱷᱟᱹ ᱠᱚ ᱟᱯᱱᱟᱨ, ᱩᱱᱠᱩ ᱫᱚ ᱡᱤᱭᱚᱱ ᱠᱚ ᱧᱟᱢᱟ᱾ ᱡᱮ ᱚᱱᱟ ᱤᱭᱟᱹ ᱛᱮᱜᱮ ᱢᱮᱱᱫᱟ ᱡᱤᱥᱩ ᱢᱟᱹᱥᱤ ᱫᱚ, ᱤᱧ ᱫᱚ ᱡᱤᱭᱚᱱ ᱨᱮᱭᱟᱜ ᱯᱤᱴᱷᱟᱹ, ᱥᱮ ᱤᱧ ᱜᱮ ᱡᱤᱭᱚᱱ ᱨᱮᱭᱟᱜ ᱯᱤᱴᱷᱟᱹ᱾ ᱛᱮᱦᱮᱧ ᱵᱚᱱ ᱧᱮᱞ ᱞᱮᱠᱷᱟᱡ ᱟᱹᱰᱤ ᱩᱛᱟᱹᱨ ᱦᱚᱲ ᱱᱚᱣᱟ ᱫᱷᱟᱹᱨᱛᱤ ᱨᱮ ᱡᱤᱭᱚᱱ ᱠᱚ ᱥᱮᱸᱫᱽᱨᱟ ᱵᱟᱲᱟᱭᱮᱫᱟ ᱟᱨ ᱟᱹᱰᱤ ᱩᱛᱟᱹᱨ ᱡᱟᱭᱜᱟ ᱛᱮᱠᱚ ᱪᱟᱞᱟᱜ ᱠᱟᱱᱟ ᱡᱤᱭᱚᱱ ᱥᱮᱸᱫᱽᱨᱟ ᱞᱟᱹᱜᱤᱫ᱾ ᱟᱹᱰᱤ ᱨᱚᱠᱚᱢᱟᱜ ᱠᱚ ᱪᱤᱠᱟᱹᱭᱮᱫᱟ ᱡᱤᱭᱚᱱ ᱧᱟᱢ ᱞᱟᱹᱜᱤᱫ, ᱢᱮᱱᱠᱷᱟᱱ ᱡᱤᱭᱚᱱ ᱫᱚ ᱵᱟᱠᱚ ᱧᱟᱢᱟ, ᱚᱠᱟ ᱨᱮᱦᱚᱸ ᱵᱟᱠᱚ ᱧᱟᱢᱟ᱾ ᱮᱠᱮᱱ ᱡᱤᱥᱩ ᱢᱟᱹᱥᱤ, ᱡᱤᱥᱩ ᱢᱟᱹᱥᱤ ᱵᱮᱜᱚᱨ ᱫᱚ ᱚᱠᱟ ᱨᱮᱦᱚᱸ ᱵᱟᱠᱚ ᱧᱟᱢᱟ᱾ ᱛᱤᱨᱮ ᱟᱵᱚ ᱵᱚᱱ ᱧᱮᱞᱟ ᱟᱯᱚᱥᱛᱚᱞ ᱠᱟᱹᱢᱤ ᱯᱩᱛᱷᱤ 4 ᱟᱜ ᱦᱟᱹᱴᱤᱧ 12 ᱟᱜ ᱠᱟᱹᱞᱤ ᱨᱮ, ᱚᱸᱰᱮ ᱟᱵᱚ ᱯᱩᱥᱴᱟᱹᱣ ᱛᱮᱵᱚᱱ ᱵᱩᱡᱷᱟᱹᱣ ᱫᱟᱲᱮᱭᱟᱜᱼᱟ ᱡᱮ ᱡᱤᱥᱩ ᱢᱟᱹᱥᱤ ᱵᱮᱜᱚᱨ ᱨᱮ ᱡᱤᱭᱚᱱ ᱫᱚ ᱚᱠᱟ ᱨᱮᱦᱚᱸ ᱵᱟᱹᱱᱩᱜᱼᱟ᱾ ᱥᱮᱨᱢᱟ ᱞᱟᱛᱟᱨ ᱥᱮ ᱱᱚᱣᱟ ᱢᱟᱱᱣᱟ ᱠᱚ ᱛᱟᱞᱟ ᱡᱤᱭᱚᱱ ᱫᱚ ᱚᱠᱟ ᱨᱮᱦᱚᱸ ᱵᱟᱝ ᱧᱟᱢᱚᱜᱼᱟ, ᱥᱮ ᱚᱠᱟᱴᱟᱜ ᱧᱩᱛᱩᱢ ᱦᱚᱸ ᱵᱟᱝ ᱮᱢ ᱠᱟᱱᱟ, ᱚᱠᱟᱴᱟᱜ ᱛᱮ ᱟᱵᱚ ᱡᱤᱭᱚᱱ ᱵᱚᱱ ᱪᱟᱞᱟᱜ ᱢᱮᱱ ᱠᱟᱛᱮ ᱚᱸᱰᱮ ᱱᱚᱣᱟ ᱠᱟᱛᱷᱟ ᱚᱞ ᱠᱟᱱᱟ᱾ ᱢᱟᱱᱮ ᱚᱱᱟ ᱥᱮᱫ ᱛᱮ ᱱᱚᱣᱟ ᱵᱩᱡᱷᱟᱹᱜ ᱠᱟᱱᱟ ᱥᱮ ᱚᱱᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱤᱭᱚᱱ ᱫᱚ ᱚᱠᱟ ᱨᱮᱦᱚᱸ ᱵᱟᱵᱚᱱ ᱧᱟᱢᱟ᱾ ᱢᱮᱱᱠᱷᱟᱱ ᱵᱟᱭᱵᱮᱞ ᱠᱟᱛᱷᱟ ᱟᱵᱚ ᱞᱟᱹᱜᱤᱫ ᱪᱮᱫ ᱮ ᱢᱮᱱᱫᱟ? ᱢᱤᱫᱴᱮᱡ ᱨᱟᱹᱥᱠᱟᱹ ᱨᱮᱭᱟᱜ ᱠᱟᱛᱷᱟ ᱱᱚᱣᱟ ᱠᱟᱱᱟ ᱡᱮ ᱤᱥᱚᱨᱟᱜ ᱥᱚᱥᱛᱚᱨ ᱠᱟᱛᱷᱟ, ᱤᱥᱚᱨᱟᱜ ᱡᱤᱣᱮᱫ ᱠᱟᱛᱷᱟ, ᱡᱚᱦᱚᱱ ᱵᱷᱟᱹᱜᱤ ᱥᱚᱢᱵᱟᱫ 14ᱟᱜ ᱦᱟᱹᱴᱤᱧ 6ᱟᱜ ᱠᱟᱹᱞᱤ ᱨᱮ ᱱᱚᱣᱟ ᱜᱮ ᱢᱮᱱᱫᱟ, "ᱤᱧ ᱜᱮ ᱥᱟᱹᱨᱤᱭᱟᱜ ᱛᱮ, ᱦᱚᱨ ᱛᱮ ᱟᱨ ᱡᱤᱭᱚᱱ ᱫᱚ᱾" ᱡᱤᱥᱩ ᱢᱟᱹᱥᱤ ᱱᱚᱣᱟ ᱠᱟᱛᱷᱟᱭ ᱢᱮᱱᱫᱟ᱾ ᱡᱤᱥᱩ ᱢᱟᱹᱥᱤ ᱠᱟᱱᱟᱭ ᱵᱚᱞᱮ ᱥᱟᱹᱨᱤᱭᱟᱜ ᱛᱮ, ᱦᱚᱨ ᱛᱮ ᱟᱨ ᱡᱤᱭᱚᱱ ᱫᱚ᱾ ᱛᱮᱦᱮᱧ ᱟᱵᱚ ᱡᱩᱫᱤ ᱡᱤᱭᱚᱱ ᱵᱚᱱ ᱥᱮᱸᱫᱽᱨᱟᱭ ᱠᱷᱟᱡ, ᱡᱤᱥᱩ ᱢᱟᱹᱥᱤ ᱨᱮ ᱦᱤᱡᱩᱜ ᱦᱩᱭᱩᱜ ᱛᱟᱵᱚᱱᱟ, ᱛᱚᱵᱮ ᱟᱹᱱᱤᱡ ᱜᱮ ᱡᱤᱭᱚᱱ ᱵᱚᱱ ᱧᱟᱢᱟ᱾ ᱛᱮᱦᱮᱧ ᱟᱵᱚ ᱫᱷᱟᱹᱨᱛᱤ ᱨᱮᱭᱟᱜ ᱱᱟᱱᱟ ᱞᱮᱠᱟᱱ ᱡᱟᱭᱜᱟ ᱨᱮᱵᱚᱱ ᱪᱟᱞᱟᱜ ᱥᱮ ᱱᱟᱱᱟ ᱞᱮᱠᱟᱱᱟᱜ ᱵᱚᱱ ᱪᱤᱠᱟᱭ, ᱮᱱᱨᱮᱦᱚᱸ ᱡᱤᱭᱚᱱ ᱫᱚ ᱵᱟᱵᱚᱱ ᱧᱟᱢᱟ᱾ ᱪᱮᱫᱟᱜ? ᱚᱱᱠᱟᱱ ᱧᱩᱛᱩᱢ ᱜᱮ ᱵᱟᱹᱱᱩᱜᱼᱟ ᱚᱠᱟᱴᱟᱜ ᱫᱚ ᱡᱤᱭᱚᱱ ᱵᱚᱱ ᱧᱟᱢᱟ᱾ ᱢᱮᱱᱠᱷᱟᱱ ᱡᱤᱥᱩ ᱢᱟᱹᱥᱤ ᱠᱟᱱᱟ ᱮᱠᱢᱟᱛᱨᱚ ᱢᱤᱫᱴᱮᱡ ᱧᱩᱛᱩᱢ ᱚᱠᱟᱴᱟᱜ ᱥᱮᱫ ᱛᱮ ᱡᱤᱭᱚᱱ ᱵᱚᱱ ᱧᱟᱢ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱫᱚᱭ ᱢᱮᱱᱫᱟ, "ᱤᱧ ᱠᱟᱱ ᱜᱤᱭᱟᱹᱧ ᱡᱤᱭᱚᱱ ᱯᱤᱴᱷᱟᱹ᱾" ᱟᱨ ᱚᱱᱟᱛᱮ ᱛᱤᱱᱨᱮ ᱚᱱᱟ ᱡᱤᱭᱚᱱ ᱯᱤᱴᱷᱟᱹ ᱵᱚᱱ ᱦᱟᱢᱮᱴᱟ ᱥᱮ ᱵᱚᱱ ᱟᱯᱱᱟᱨᱟ, ᱛᱚᱵᱮ ᱟᱹᱱᱤᱡ ᱜᱮ ᱟᱵᱚ ᱫᱚ ᱡᱤᱭᱚᱱ ᱫᱚᱵᱚᱱ ᱧᱟᱢᱟ᱾ ᱪᱮᱫ ᱞᱮᱠᱟ ᱩᱱᱠᱩ ᱜᱟᱫᱮᱞ ᱦᱚᱲ ᱠᱚ ᱟᱠᱚᱣᱟᱜ ᱦᱚᱲᱢᱚ ᱵᱟᱧᱪᱟᱣ ᱞᱟᱹᱜᱤᱫ, ᱟᱠᱚᱣᱟᱜ ᱞᱟᱡ ᱨᱮᱱᱟᱜ ᱨᱮᱸᱜᱮᱡ ᱪᱟᱵᱟᱭ ᱞᱟᱹᱜᱤᱫ ᱯᱤᱴᱷᱟᱹ ᱡᱟᱹᱨᱩᱲᱚᱜ ᱠᱚ ᱠᱟᱱ ᱛᱟᱦᱮᱸ ᱠᱟᱱᱟ, ᱟᱨ ᱚᱱᱟᱛᱮ ᱚᱱᱟ ᱯᱤᱴᱷᱟᱹ ᱠᱚᱛᱮ ᱠᱚ ᱡᱚᱢ ᱵᱤᱭᱮᱱᱟ᱾ ᱛᱮᱦᱮᱧ ᱟᱵᱚᱣᱟᱜ ᱟᱛᱢᱤᱠ ᱡᱤᱵᱚᱱ ᱨᱮ ᱢᱤᱫᱴᱮᱡ ᱨᱮᱸᱜᱮᱡ ᱢᱮᱱᱟᱜ ᱛᱟᱵᱚᱱᱟ, ᱡᱤᱭᱚᱱ᱾ ᱟᱨ ᱚᱱᱟ ᱡᱤᱭᱚᱱ ᱫᱚ ᱪᱤᱠᱟ ᱛᱮᱵᱚᱱ ᱧᱟᱢᱟ? ᱮᱠᱮᱱ ᱡᱤᱥᱩ ᱢᱟᱹᱥᱤ ᱵᱚᱱ ᱟᱯᱱᱟᱨᱮᱭᱟ᱾ ᱛᱤᱨᱮ ᱡᱤᱥᱩ ᱢᱟᱹᱥᱤ ᱵᱚᱱ ᱟᱯᱱᱟᱨᱮᱭᱟ, ᱚᱱᱟ ᱥᱮᱫ ᱛᱮᱜᱮ ᱡᱤᱭᱚᱱ ᱫᱚᱵᱚᱱ ᱧᱟᱢᱟ᱾ ᱟᱵᱚ ᱵᱚᱱ ᱧᱮᱞ ᱞᱮᱠᱷᱟᱡ ᱚᱠᱚᱭ ᱦᱚᱸ ᱵᱟᱠᱚ ᱠᱷᱚᱡᱟ ᱡᱮ ᱢᱚᱨᱚᱱ ᱛᱮ ᱪᱟᱞᱟᱜ ᱫᱚ᱾ ᱡᱟᱦᱟᱸᱭ ᱜᱮ ᱵᱚᱱ ᱠᱩᱞᱤ ᱞᱮᱠᱚ ᱠᱷᱟᱡ, "ᱟᱢ ᱫᱚ ᱡᱤᱭᱚᱱ ᱡᱟᱹᱨᱩᱲᱟᱢ ᱠᱟᱱᱟ ᱥᱮ ᱢᱚᱨᱚᱱ?" ᱚᱠᱚᱭ ᱦᱚᱸ ᱵᱟᱠᱚ ᱢᱮᱱᱟ, "ᱤᱧ ᱫᱚ ᱢᱚᱨᱚᱱ ᱛᱤᱧ ᱪᱟᱞᱟᱜᱼᱟ ᱫᱚ᱾" ᱪᱮᱫᱟᱜ? ᱢᱚᱨᱚᱱ ᱫᱚ ᱰᱮᱧᱡᱟᱨ ᱜᱮᱭᱟ ᱥᱮ ᱢᱚᱨᱚᱱ ᱫᱚ ᱟᱹᱰᱤ ᱠᱷᱟᱛᱨᱟ ᱜᱮᱭᱟ, ᱚᱠᱟᱴᱟᱜ ᱫᱚ ᱢᱟᱱᱮ ᱥᱩᱞᱩᱠ ᱵᱟᱹᱱᱩᱜ, ᱥᱟᱱᱛᱤ ᱵᱟᱹᱱᱩᱜ, ᱨᱟᱹᱥᱠᱟᱹ ᱵᱟᱹᱱᱩᱜ᱾ ᱛᱚ ᱚᱱᱟ ᱤᱭᱟᱹ ᱛᱮᱜᱮ ᱥᱟᱱᱟᱢ ᱜᱮ ᱡᱤᱭᱚᱱ ᱠᱚ ᱠᱷᱚᱡᱟ᱾ ᱟᱨ ᱚᱱᱟ ᱤᱭᱟᱹ ᱛᱮᱜᱮ ᱛᱮᱦᱮᱧ ᱡᱩᱫᱤ ᱟᱢ ᱡᱩᱫᱤ ᱡᱤᱭᱚᱱᱮᱢ ᱠᱷᱚᱡ ᱠᱟᱱ ᱠᱷᱟᱡ, ᱟᱢ ᱡᱩᱫᱤ ᱢᱟᱹᱥᱤ ᱵᱟᱢ ᱵᱟᱲᱟᱭ ᱠᱟᱫᱮ ᱠᱷᱟᱡ, ᱟᱢ ᱢᱟᱹᱥᱤ ᱵᱟᱲᱟᱭᱟᱢ, ᱟᱢ ᱢᱟᱹᱥᱤ ᱟᱸᱜᱚᱪᱮᱢ᱾ ᱪᱮᱫᱟᱜ ᱮᱱᱛᱮ ᱡᱤᱭᱚᱱ ᱫᱚ ᱢᱟᱹᱥᱤ ᱨᱮᱜᱮ ᱢᱮᱱᱟᱜᱼᱟ, ᱡᱤᱭᱚᱱ ᱫᱚ ᱡᱤᱥᱩ ᱨᱮᱜᱮ ᱢᱮᱱᱟᱜᱼᱟ, ᱟᱨ ᱡᱤᱭᱚᱱ ᱯᱤᱴᱷᱟᱹ ᱫᱚ ᱩᱱᱤ ᱠᱟᱱ ᱜᱮᱭᱟ᱾ ᱛᱤᱱᱨᱮ ᱟᱢ ᱩᱱᱤᱢ ᱟᱯᱱᱟᱨᱮᱭᱟ, ᱛᱚᱵᱮ ᱟᱹᱱᱤᱡ ᱜᱮ ᱟᱢ ᱫᱚ ᱡᱤᱭᱚᱱ ᱫᱚᱢ ᱧᱟᱢᱟ, ᱟᱨ ᱵᱟᱝᱠᱷᱟᱱ ᱫᱷᱟᱹᱨᱛᱤ ᱢᱩᱪᱟᱹᱫ ᱦᱟᱹᱵᱤᱡ ᱮᱢ ᱫᱟᱬᱟᱭ ᱨᱮᱦᱚᱸ ᱡᱤᱭᱚᱱ ᱫᱚ ᱚᱠᱟ ᱨᱮᱦᱚᱸ ᱵᱟᱢ ᱧᱟᱢᱟ᱾ 35ᱟᱜ ᱠᱟᱹᱞᱤ ᱨᱮ ᱱᱚᱣᱟ ᱵᱚᱱ ᱧᱮᱞ ᱫᱟᱲᱮᱭᱟᱜ ᱠᱟᱱᱟ ᱡᱮ ᱡᱤᱥᱩ ᱢᱟᱹᱥᱤ ᱱᱚᱣᱟ ᱠᱟᱛᱷᱟᱭ ᱢᱮᱱᱫᱟ, ᱤᱧ ᱜᱮ ᱡᱤᱭᱚᱱ ᱨᱮᱭᱟᱜ ᱯᱤᱴᱷᱟᱹ ᱫᱚ, ᱟᱨ ᱤᱧ ᱴᱷᱮᱡ ᱦᱤᱡᱩᱜ ᱠᱟᱹᱱᱤᱡ ᱫᱚ ᱵᱟᱝᱜᱮ ᱨᱮᱸᱜᱮᱡᱚᱜᱼᱟ᱾ ᱛᱮᱦᱮᱧ ᱟᱢ ᱡᱤᱭᱚᱱ ᱨᱮᱱᱟᱜ ᱮᱢ ᱨᱮᱸᱜᱮᱡᱚᱜ ᱠᱟᱱᱟ, ᱡᱤᱭᱚᱱᱮᱢ ᱥᱮᱸᱫᱽᱨᱟ ᱵᱟᱲᱟᱭᱮᱫᱟ, ᱡᱤᱥᱩ ᱢᱟᱹᱥᱤ ᱦᱚᱦᱚᱣᱟᱢ ᱠᱟᱱᱟ, ᱤᱧ ᱴᱷᱮᱱ ᱦᱤᱡᱩᱜ ᱠᱟᱹᱱᱤᱡ ᱫᱚ ᱵᱟᱝᱜᱮ ᱨᱮᱸᱜᱮᱡᱚᱜᱼᱟ᱾ ᱟᱢ ᱡᱤᱥᱩ ᱢᱟᱹᱥᱤ ᱴᱷᱮᱱ ᱦᱤᱡᱩᱜ ᱢᱮ, ᱟᱢ ᱡᱤᱭᱚᱱ ᱥᱮᱸᱫᱽᱨᱟ ᱵᱟᱝ ᱡᱟᱹᱨᱩᱲᱟᱢᱟ᱾ ᱡᱤᱥᱩ ᱢᱟᱹᱥᱤ ᱠᱟᱱ ᱜᱮᱭᱟ ᱡᱤᱭᱚᱱ ᱫᱚ᱾ ᱟᱨᱦᱚᱸ ᱟᱵᱚ 47 ᱠᱟᱹᱞᱤ ᱠᱷᱚᱱ ᱞᱟᱛᱟᱨ ᱥᱮᱫ ᱵᱚᱱ ᱯᱟᱲᱦᱟᱣ ᱟᱹᱜᱩᱭᱟ, ᱚᱸᱰᱮ ᱟᱵᱚ ᱱᱚᱣᱟ ᱞᱮᱠᱟ ᱵᱚᱱ ᱧᱟᱢ ᱫᱟᱲᱮᱭᱟᱜᱼᱟ᱾ 47 ᱠᱟᱹᱞᱤ ᱨᱮ ᱱᱚᱣᱟ ᱞᱮᱠᱟᱭ ᱢᱮᱱᱫᱟ, ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱯᱟᱹᱛᱭᱟᱹᱣ ᱠᱟᱹᱱᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱛᱤᱦᱤᱧ ᱟᱢᱮᱢ ᱯᱟᱹᱛᱭᱟᱹᱣ ᱠᱟᱱ ᱠᱷᱟᱱ, ᱡᱩᱫᱤ ᱯᱨᱚᱵᱷᱩ ᱡᱤᱥᱩ ᱢᱟᱹᱥᱤ ᱨᱮᱢ ᱯᱟᱹᱛᱭᱟᱹᱣ ᱠᱟᱱ ᱠᱷᱟᱱ, ᱛᱚᱵᱮ ᱟᱢᱟᱜ ᱫᱚ ᱡᱟᱭᱡᱩᱜᱽ ᱡᱤᱭᱚᱱ ᱢᱮᱱᱟᱜ ᱛᱟᱢᱟ᱾ ᱟᱢ ᱫᱚ ᱚᱠᱟ ᱨᱮᱦᱚᱸ ᱥᱮᱸᱫᱽᱨᱟ ᱵᱟᱝ ᱡᱟᱹᱨᱩᱲᱟᱢᱟ, ᱟᱢ ᱚᱠᱟ ᱛᱮᱦᱚᱸ ᱵᱟᱝ ᱪᱟᱞᱟᱜ ᱡᱟᱹᱨᱩᱲᱟᱢᱟ᱾ ᱡᱤᱥᱩ ᱢᱟᱹᱥᱤ ᱠᱟᱱᱟᱭ ᱡᱟᱭᱡᱩᱜᱽ ᱡᱤᱭᱚᱱ, ᱟᱨ ᱩᱱᱤ ᱜᱮ ᱟᱢ ᱡᱟᱭᱡᱩᱜᱽ ᱡᱤᱭᱚᱱ ᱫᱚᱭ ᱤᱫᱤ ᱫᱟᱲᱮᱭᱟᱢᱟ, ᱟᱨ ᱩᱱᱤ ᱜᱮ ᱟᱢ ᱫᱚ ᱡᱟᱭᱡᱩᱜᱽ ᱡᱤᱭᱚᱱᱮ ᱮᱢᱟᱢᱟ᱾ ᱟᱨ ᱱᱚᱣᱟ ᱜᱮ ᱚᱠᱟᱴᱟᱜ ᱫᱚ 47 ᱠᱟᱹᱞᱤ ᱨᱮᱵᱚᱱ ᱧᱮᱞ ᱫᱟᱲᱮᱭᱟᱜ ᱠᱟᱱᱟ ᱡᱮ ᱡᱤᱥᱩ ᱢᱟᱹᱥᱤ ᱨᱮ ᱯᱟᱹᱛᱭᱟᱹᱣ ᱠᱟᱹᱱᱤᱡ, ᱡᱤᱥᱩ ᱢᱟᱹᱥᱤ ᱨᱮ ᱦᱤᱡᱩᱜ ᱠᱟᱹᱱᱤᱡ ᱫᱚ ᱡᱟᱭᱡᱩᱜᱽ ᱡᱤᱭᱚᱱ ᱛᱟᱦᱮᱱ ᱛᱟᱭᱟ᱾ ᱟᱨ 35 ᱠᱟᱹᱞᱤ ᱨᱮᱵᱚᱱ ᱧᱮᱞ ᱠᱮᱫᱟ, ᱡᱤᱥᱩ ᱢᱟᱹᱥᱤ ᱨᱮ ᱦᱤᱡᱩᱜ ᱠᱟᱹᱱᱤᱡ ᱫᱚ ᱵᱟᱝᱜᱮ ᱨᱮᱸᱜᱮᱡᱚᱜᱼᱟ᱾ ᱡᱟᱭᱡᱩᱜᱽ ᱧᱟᱢ ᱵᱟᱲᱟᱭ ᱞᱟᱹᱜᱤᱫ ᱟᱢ ᱫᱚ ᱵᱟᱢ ᱨᱮᱸᱜᱮᱡᱚᱜᱼᱟ᱾ ᱡᱟᱭᱡᱩᱜᱽ ᱡᱤᱭᱚᱱ ᱧᱟᱢ ᱞᱟᱹᱜᱤᱫ ᱫᱚ ᱟᱢ ᱫᱚ ᱵᱟᱝ ᱥᱮᱸᱫᱽᱨᱟ ᱦᱩᱭᱩᱜ ᱛᱟᱢᱟ᱾ ᱛᱤᱱᱨᱮ ᱟᱢ ᱡᱤᱥᱩ ᱢᱟᱹᱥᱤ ᱨᱮᱢ ᱦᱤᱡᱩᱜᱼᱟ, ᱡᱤᱥᱩ ᱢᱟᱹᱥᱤᱢ ᱟᱸᱜᱚᱪᱮᱭᱟ᱾ 50 ᱠᱟᱹᱞᱤ ᱨᱮ ᱱᱚᱣᱟ ᱠᱟᱛᱷᱟᱭ ᱢᱮᱱᱫᱟ ᱡᱤᱥᱩ ᱢᱟᱹᱥᱤ, ᱡᱮ ᱱᱚᱣᱟ ᱫᱚ ᱥᱮᱨᱢᱟ ᱠᱷᱚᱱᱟᱜ ᱟᱬᱜᱚ ᱟᱠᱟᱱ ᱯᱤᱴᱷᱟᱹ ᱠᱟᱱᱟ, ᱥᱮ ᱥᱮᱨᱢᱟ ᱠᱷᱚᱱ ᱯᱷᱮᱰ ᱦᱮᱡ ᱟᱠᱟᱱ ᱯᱤᱴᱷᱟᱹ ᱠᱟᱱᱟ᱾ ᱱᱚᱣᱟ ᱯᱤᱴᱷᱟᱹ ᱚᱠᱚᱭᱮ ᱡᱚᱢ ᱥᱮ ᱚᱠᱚᱭᱮ ᱟᱯᱱᱟᱨ, ᱩᱱᱤ ᱫᱚ ᱵᱟᱝᱜᱮ ᱜᱩᱡᱩᱜᱼᱟ᱾ ᱛᱮᱦᱮᱧ ᱱᱚᱣᱟ ᱠᱟᱛᱷᱟ ᱟᱵᱚ ᱤᱱᱟᱹᱜ ᱢᱚᱡᱽ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱥᱮ ᱡᱤᱥᱩ ᱢᱟᱹᱥᱤ ᱟᱵᱚᱭ ᱢᱮᱛᱟ ᱵᱚᱱ ᱠᱟᱱᱟ, ᱛᱮᱦᱮᱧ ᱢᱟᱹᱥᱤ ᱵᱚᱱ ᱟᱸᱜᱚᱪ ᱞᱮᱠᱷᱟᱡ ᱥᱮ ᱩᱱᱤ ᱵᱚᱱ ᱟᱯᱱᱟᱨ ᱞᱮᱠᱷᱟᱡ ᱟᱵᱚ ᱫᱚ ᱵᱟᱝ ᱵᱚᱱ ᱜᱩᱡᱩᱜᱼᱟ᱾ ᱜᱩᱡᱩᱜ ᱢᱟᱱᱮ ᱪᱮᱫ? ᱚᱠᱟᱴᱟᱜ ᱫᱚ ᱟᱛᱢᱤᱠ ᱡᱤᱵᱚᱱ ᱥᱮᱫ ᱛᱮ ᱢᱤᱫᱴᱮᱡ ᱜᱩᱡᱩᱜ ᱢᱮᱱᱟᱜᱼᱟ, ᱚᱠᱟ ᱵᱚᱱ ᱢᱮᱱᱟ ᱡᱤᱭᱚᱱ ᱟᱨ ᱢᱚᱨᱚᱱ᱾ ᱛᱮᱦᱮᱧ ᱵᱚᱱ ᱢᱮᱱ ᱞᱮᱠᱷᱟᱡ ᱢᱚᱨᱚᱱ ᱫᱚ ᱢᱤᱫᱴᱮᱡ ᱜᱩᱡᱩᱜ ᱦᱚᱨ ᱨᱮ᱾ ᱛᱮᱦᱮᱧ ᱚᱱᱮ ᱚᱱᱟ ᱢᱚᱨᱚᱱ ᱫᱚ ᱟᱵᱚ ᱵᱟᱵᱚᱱ ᱧᱮᱞᱟ᱾ ᱛᱤᱨᱮ ᱢᱟᱹᱥᱤ ᱵᱚᱱ ᱟᱸᱜᱚᱪᱮᱭᱟ, ᱛᱚ ᱚᱱᱟ ᱢᱚᱨᱚᱱ ᱫᱚ ᱵᱟᱵᱚᱱ ᱧᱮᱞᱟ᱾ ᱪᱮᱫᱟᱜ? ᱡᱤᱥᱩ ᱢᱟᱹᱥᱤ ᱟᱡ ᱛᱮᱫ ᱮ ᱢᱮᱛᱟ ᱵᱚᱱ ᱠᱟᱱᱟ, ᱚᱠᱚᱭ ᱤᱧ ᱴᱷᱮᱡ ᱦᱤᱡᱩᱜ ᱠᱟᱹᱱᱤᱡ ᱥᱮ ᱚᱠᱚᱭ ᱤᱧ ᱠᱚ ᱟᱯᱱᱟᱨᱤᱧ ᱠᱟᱱ, ᱩᱱᱠᱩ ᱫᱚ ᱵᱟᱝ ᱠᱚ ᱜᱩᱡᱩᱜᱼᱟ᱾ ᱛᱮᱦᱮᱧ ᱟᱵᱚ ᱫᱚ ᱚᱱᱟ ᱢᱚᱨᱚᱱ ᱵᱟᱵᱚᱱ ᱧᱮᱞᱟ, ᱡᱟᱭᱡᱩᱜᱽ ᱡᱤᱭᱚᱱ ᱵᱚᱱ ᱥᱮᱱ ᱥᱮᱴᱮᱨ ᱫᱟᱲᱮᱭᱟᱜᱼᱟ ᱥᱮ ᱡᱤᱭᱚᱱ ᱵᱚᱱ ᱧᱟᱢᱟ᱾ ᱱᱚᱣᱟ ᱠᱟᱱ ᱜᱮᱭᱟ ᱯᱨᱚᱵᱷᱩ ᱡᱤᱥᱩ ᱢᱟᱹᱥᱤᱭᱟᱜ ᱠᱟᱛᱷᱟ ᱟᱵᱚ ᱞᱟᱹᱜᱤᱫ᱾ ᱟᱨ ᱚᱱᱟᱜᱮ ᱢᱮᱛᱟ ᱵᱚᱱ ᱠᱟᱱᱟ, ᱤᱧ ᱴᱷᱮᱱ ᱦᱤᱡᱩᱜ ᱯᱮ, ᱚᱠᱚᱭ ᱤᱧ ᱴᱷᱮᱱ ᱠᱚ ᱦᱤᱡᱩᱜ ᱩᱱᱠᱩ ᱫᱚ ᱵᱟᱝ ᱠᱚ ᱜᱩᱡᱩᱜᱼᱟ᱾ ᱤᱧ ᱴᱷᱮᱱ ᱦᱤᱡᱩᱜ ᱯᱮ, ᱚᱠᱚᱭ ᱤᱧ ᱴᱷᱮᱱ ᱠᱚ ᱦᱤᱡᱩᱜ ᱩᱱᱠᱩ ᱫᱚ ᱵᱟᱝ ᱠᱚ ᱨᱮᱸᱜᱮᱡᱚᱜᱼᱟ ᱢᱮᱱ ᱠᱟᱛᱮ ᱯᱨᱚᱵᱷᱩ ᱡᱤᱥᱩ ᱢᱟᱹᱥᱤ ᱢᱮᱱᱫᱟ᱾ ᱤᱧ ᱴᱷᱮᱱ ᱦᱤᱡᱩᱜ ᱯᱮ, ᱚᱠᱚᱭ ᱤᱧ ᱴᱷᱮᱱ ᱠᱚ ᱦᱤᱡᱩᱜ ᱠᱟᱱ ᱩᱱᱠᱩ ᱫᱚ ᱡᱟᱭᱡᱩᱜᱽ ᱡᱤᱭᱚᱱ ᱢᱮᱱᱟᱜ ᱛᱟᱠᱚᱣᱟ ᱢᱮᱱ ᱠᱟᱛᱮ ᱯᱨᱚᱵᱷᱩ ᱡᱤᱥᱩ ᱢᱟᱹᱥᱤ ᱢᱮᱛᱟ ᱵᱚᱱ ᱠᱟᱱᱟ᱾ ᱛᱤᱦᱤᱧ ᱟᱢ ᱡᱩᱫᱤ ᱵᱟᱢ ᱟᱸᱜᱚᱪ ᱠᱟᱫᱮᱭᱟ ᱯᱨᱚᱵᱷᱩ ᱡᱤᱥᱩ ᱢᱟᱹᱥᱤ, ᱛᱤᱦᱤᱧ ᱡᱩᱫᱤ ᱟᱢ ᱵᱟᱢ ᱵᱟᱲᱟᱭ ᱠᱟᱫᱮᱭᱟ, ᱵᱟᱵᱟᱧᱪᱟᱣᱤᱡ ᱠᱟᱱᱟᱭ ᱢᱮᱱ ᱠᱟᱛᱮ ᱵᱟᱢ ᱟᱯᱱᱟᱨ ᱠᱟᱫᱮᱭᱟ, ᱚᱠᱚᱭ ᱟᱢ ᱠᱷᱟᱹᱛᱤᱨ ᱛᱮ, ᱟᱢᱟᱜ ᱠᱟᱹᱭ ᱞᱟᱹᱜᱤᱫ ᱛᱮ ᱱᱚᱣᱟ ᱫᱷᱟᱹᱨᱛᱤ ᱛᱮ ᱦᱮᱡ ᱠᱟᱛᱮ ᱫᱟᱞ ᱦᱚᱪᱚ ᱞᱮᱱᱟᱭ, ᱛᱚᱞ ᱦᱚᱪᱚ ᱞᱮᱱᱟᱭ, ᱠᱨᱩᱥ ᱦᱚᱪᱚ ᱞᱮᱱᱟᱭ, ᱜᱚᱡ ᱦᱚᱪᱚ ᱞᱮᱱᱟᱭ ᱟᱨ ᱛᱚᱯᱟ ᱦᱚᱪᱚ ᱞᱮᱱᱟᱭ, ᱢᱮᱱᱠᱷᱟᱱ ᱯᱮ ᱢᱟᱦᱟ ᱦᱤᱞᱳᱜ ᱨᱮ ᱡᱤᱣᱮᱫ ᱵᱮᱨᱮᱫ ᱮᱱᱟ ᱟᱨ ᱩᱱᱤ ᱫᱚ ᱥᱮᱨᱢᱟ ᱛᱮ ᱨᱟᱠᱟᱵ ᱠᱟᱱᱟ᱾ ᱛᱮᱦᱮᱧ ᱟᱢ ᱡᱤᱛᱠᱟᱹᱨᱮ ᱮᱢ ᱠᱟᱜ ᱢᱮᱭᱟ ᱚᱱᱟ ᱱᱚᱨᱚᱠ ᱠᱷᱚᱱ ᱵᱟᱧᱪᱟᱣ ᱞᱟᱹᱜᱤᱫ, ᱚᱱᱟ ᱢᱚᱨᱚᱱ ᱠᱷᱚᱱ ᱵᱟᱧᱪᱟᱣ ᱞᱟᱹᱜᱤᱫ ᱡᱤᱭᱚᱱᱮ ᱮᱢ ᱠᱟᱜ ᱢᱮᱭᱟ, ᱡᱟᱭᱡᱩᱜᱽ ᱡᱤᱭᱚᱱ ᱛᱮ ᱪᱟᱞᱟᱜ ᱞᱟᱹᱜᱤᱫ ᱢᱤᱫᱴᱮᱱ ᱰᱟᱦᱟᱨᱮ ᱵᱮᱱᱟᱣ ᱠᱟᱜ ᱢᱮᱭᱟ᱾ ᱮᱠᱮᱱ ᱯᱟᱹᱛᱭᱟᱹᱣ ᱦᱩᱭᱩᱜ ᱛᱟᱢᱟ ᱡᱤᱥᱩ ᱨᱮ᱾ ᱟᱢᱮᱢ ᱯᱟᱹᱛᱭᱟᱹᱣᱟ ᱛᱤᱨᱮ ᱡᱤᱥᱩ ᱢᱟᱹᱥᱤ ᱨᱮ, ᱛᱚ ᱩᱱ ᱜᱷᱟᱹᱲᱤ ᱨᱮᱜᱮ ᱟᱢ ᱫᱚ ᱡᱟᱭᱡᱩᱜᱽ ᱡᱤᱭᱚᱱ ᱧᱟᱢ ᱠᱮᱫᱟ ᱥᱮ ᱡᱟᱭᱡᱩᱜᱽ ᱡᱤᱭᱚᱱᱮᱢ ᱮᱠᱛᱤᱭᱟᱹᱨ ᱮᱱᱟ᱾ ᱟᱨ ᱟᱢ ᱫᱚ ᱚᱱᱟ ᱡᱟᱭᱡᱩᱜᱽ ᱮᱴᱟᱜ ᱨᱮ ᱵᱟᱝ ᱥᱮᱸᱫᱽᱨᱟᱭ ᱦᱩᱭᱩᱜ ᱛᱟᱢᱟ᱾ ᱮᱠᱮᱱ ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱠᱷᱚᱡ ᱱᱚᱣᱟ ᱜᱮ ᱪᱮᱫ ᱥᱟᱱᱟᱧ ᱠᱟᱱᱟ ᱥᱮ ᱱᱚᱣᱟ ᱜᱮ ᱢᱮᱱ ᱥᱟᱱᱟᱧ ᱠᱟᱱᱟ, ᱛᱮᱦᱮᱧ ᱛᱤᱱᱟᱹᱜ ᱫᱚ ᱟᱵᱚ ᱢᱟᱹᱥᱤ ᱵᱚᱱ ᱟᱸᱜᱚᱪ ᱠᱮᱫᱮ, ᱛᱤᱱᱟᱹᱜ ᱫᱚ ᱟᱵᱚ ᱵᱚᱱ ᱵᱟᱰᱟᱭ ᱠᱮᱫᱮ, ᱛᱤᱱᱟᱹᱜ ᱫᱚᱵᱚᱱ ᱢᱮᱱᱮᱫ ᱠᱟᱱ ᱤᱧ ᱫᱚ ᱡᱟᱭᱡᱩᱜᱽ ᱡᱤᱭᱚᱱᱤᱧ ᱧᱟᱢ ᱠᱟᱜᱼᱟ, ᱤᱧ ᱫᱚ ᱡᱟᱭᱡᱩᱜᱽ ᱡᱤᱭᱚᱱᱤᱧ ᱧᱟᱢᱟ ᱢᱮᱱ ᱠᱟᱛᱮ ᱛᱤᱱᱟᱹᱜ ᱫᱚ 100% ᱜᱮᱨᱮᱱᱴᱤ ᱢᱮᱱᱟᱜ ᱛᱟᱵᱚᱱ, ᱩᱱᱠᱩ ᱠᱚ ᱞᱟᱹᱜᱤᱫ ᱦᱚᱸ ᱱᱚᱣᱟ ᱠᱟᱛᱷᱟ ᱱᱚᱣᱟ ᱜᱮ ᱢᱮᱱ ᱥᱟᱱᱟᱧ ᱠᱟᱱᱟ᱾ ᱡᱮᱞᱮᱠᱟ ᱩᱱᱠᱩ ᱜᱟᱫᱮᱞ ᱦᱚᱲ ᱠᱚᱫᱚ ᱩᱱᱠᱩᱣᱟᱜ ᱞᱟᱡ ᱯᱮᱨᱮᱡ ᱞᱟᱹᱜᱤᱫ, ᱚᱠᱟᱴᱟᱜ ᱫᱚ ᱨᱮᱸᱜᱮᱡ ᱟᱠᱟᱱ ᱞᱟᱡ ᱯᱮᱨᱮᱡ ᱞᱟᱹᱜᱤᱫ ᱩᱱᱠᱩ ᱪᱮᱞᱟ ᱠᱚᱫᱚ ᱜᱤᱫᱽᱨᱟᱹ ᱴᱷᱮᱱ ᱠᱚ ᱢᱮᱱ ᱠᱮᱫᱟ ᱡᱮ ᱱᱩᱭ ᱜᱤᱫᱽᱨᱟᱹ ᱴᱷᱮᱱ ᱥᱮ ᱢᱤᱫᱴᱮᱱ ᱦᱩᱰᱤᱧ ᱜᱤᱫᱽᱨᱟᱹ ᱴᱷᱮᱱ ᱯᱤᱴᱷᱟᱹ ᱟᱨ ᱦᱟᱹᱠᱩ ᱢᱮᱱᱟᱜ ᱠᱤᱱᱟ ᱢᱮᱱ ᱠᱟᱛᱮ᱾ ᱛᱮᱦᱮᱧ ᱚᱱᱟ ᱯᱤᱴᱷᱟᱹ ᱥᱮᱫ ᱛᱮ ᱤᱱᱟᱹᱜ ᱰᱷᱮᱨ ᱦᱚᱲᱟᱜ ᱞᱟᱡ ᱯᱮᱨᱮᱡ ᱮᱱᱟ᱾ ᱛᱮᱦᱮᱧ ᱟᱵᱚ ᱠᱚᱦᱚᱸ ᱚᱱᱮ ᱚᱱᱠᱟ ᱜᱮ ᱯᱨᱚᱵᱷᱩ ᱢᱟᱹᱥᱤ ᱨᱮᱱ ᱪᱮᱞᱟ ᱠᱚ ᱠᱟᱱᱟ ᱵᱚᱱ᱾ ᱛᱮᱦᱮᱧ ᱯᱨᱚᱵᱷᱩ ᱢᱟᱹᱥᱤ ᱡᱟᱦᱟᱸᱭ ᱠᱚ ᱟᱸᱜᱚᱪ ᱠᱟᱫᱮ, ᱡᱟᱦᱟᱸᱭ ᱜᱮ ᱯᱨᱚᱵᱷᱩ ᱢᱟᱹᱥᱤ ᱠᱚ ᱵᱟᱰᱟᱭ ᱠᱟᱫᱮ, ᱩᱱᱠᱩᱣᱟᱜ ᱢᱤᱫᱴᱮᱱ ᱫᱟᱭᱤᱛᱛᱚ ᱢᱮᱱᱟᱜᱼᱟ ᱡᱮ ᱚᱠᱚᱭ ᱠᱚ ᱵᱟᱠᱚ ᱧᱟᱢ ᱠᱟᱜ ᱡᱟᱭᱡᱩᱜᱽ ᱡᱤᱭᱚᱱ, ᱚᱠᱚᱭ ᱠᱚᱫᱚ ᱡᱟᱭᱡᱩᱜᱽ ᱡᱤᱭᱚᱱ ᱵᱟᱠᱚ ᱴᱷᱤᱠᱟᱹᱣ ᱠᱟᱣᱱᱟ, ᱚᱠᱚᱭ ᱠᱚᱫᱚ ᱡᱤᱭᱚᱱ ᱨᱮᱭᱟᱜ ᱯᱤᱴᱷᱟᱹ ᱵᱟᱠᱚ ᱦᱟᱢᱮᱴ ᱠᱟᱣᱱᱟ, ᱩᱱᱠᱩ ᱠᱚ ᱞᱟᱹᱭ ᱠᱚ ᱡᱟᱹᱨᱩᱲᱟ ᱡᱮ ᱯᱤᱴᱷᱟᱹ ᱚᱠᱟᱨᱮ ᱧᱟᱢᱚᱜ ᱠᱟᱱᱟ ᱥᱮ ᱡᱤᱭᱚᱱ ᱚᱠᱟᱨᱮ ᱧᱟᱢᱚᱜ ᱠᱟᱱᱟ᱾ ᱛᱮᱦᱮᱧ ᱟᱵᱚ ᱠᱚᱫᱚ ᱥᱮ ᱛᱮᱦᱮᱧ ᱛᱤᱱᱟᱹᱜ ᱵᱚᱱ ᱵᱟᱲᱟᱭ ᱠᱮᱫᱮ ᱢᱟᱹᱥᱤ, ᱛᱤᱱᱟᱹᱜ ᱵᱟᱠᱚ ᱵᱟᱲᱟᱭ ᱠᱮᱫᱮ, ᱩᱱᱠᱩ ᱠᱚ ᱞᱟᱹᱭ ᱠᱚ ᱦᱩᱭᱩᱜ ᱛᱟᱵᱚᱱᱟ, ᱡᱤᱥᱩ ᱢᱟᱹᱥᱤ ᱨᱮ ᱡᱤᱭᱚᱱ ᱫᱚ ᱢᱮᱱᱟᱜᱼᱟ᱾ ᱡᱤᱥᱩ ᱠᱟᱱ ᱜᱮᱭᱟᱭ ᱡᱤᱭᱚᱱ ᱨᱮᱭᱟᱜ ᱯᱤᱴᱷᱟᱹ ᱫᱚ᱾ ᱟᱢ ᱡᱤᱭᱚᱱ ᱨᱮᱢ ᱨᱮᱸᱜᱮᱡᱚᱜ ᱠᱟᱱᱟ, ᱡᱤᱥᱩ ᱢᱟᱹᱥᱤ ᱢᱮᱛᱟᱢ ᱠᱟᱱᱟ, "ᱦᱤᱡᱩᱜ ᱢᱮ ᱤᱧ ᱴᱷᱮᱱ", ᱟᱨ ᱱᱚᱣᱟ ᱯᱤᱴᱷᱟᱹ ᱚᱠᱚᱭ ᱟᱯᱱᱟᱨᱮᱫ ᱠᱟᱱ, ᱩᱱᱤ ᱫᱚ ᱛᱤᱥ ᱦᱚᱸ ᱵᱟᱭ ᱨᱮᱸᱜᱮᱡᱚᱜᱼᱟ᱾ ᱟᱢᱮ ᱢᱮᱛᱟᱢ ᱠᱟᱱᱟ, ᱟᱢ ᱫᱚ ᱛᱤᱥ ᱦᱚᱸ ᱵᱟᱢ ᱨᱮᱸᱜᱮᱡᱚᱜᱼᱟ᱾ ᱱᱚᱣᱟ ᱠᱚ ᱠᱟᱛᱷᱟ ᱟᱵᱚ ᱞᱟᱹᱭ ᱦᱩᱭᱩᱜ ᱛᱟᱵᱚᱱᱟ᱾ ᱟᱹᱰᱤ ᱩᱛᱟᱹᱨ ᱦᱚᱲ ᱡᱤᱭᱚᱱ ᱠᱚ ᱧᱟᱢ ᱵᱟᱲᱟᱭᱮᱫᱟ ᱥᱮ ᱠᱚ ᱥᱮᱸᱫᱽᱨᱟᱭᱮᱫᱟ, ᱩᱱᱠᱩ ᱟᱵᱚ ᱡᱤᱭᱚᱱ ᱵᱟᱵᱚᱫ ᱨᱮ ᱞᱟᱹᱭ ᱠᱚ ᱦᱩᱭᱩᱜ ᱛᱟᱵᱚᱱᱟ᱾ ᱡᱤᱭᱚᱱ ᱫᱚ ᱚᱠᱟᱨᱮ? ᱡᱤᱥᱩ ᱢᱟᱹᱥᱤ ᱨᱮ᱾ ᱟᱢ ᱮᱴᱟᱜ ᱨᱮᱢ ᱥᱮᱸᱫᱽᱨᱟᱭ ᱨᱮᱦᱚᱸ ᱡᱤᱭᱚᱱ ᱫᱚ ᱵᱟᱢ ᱧᱟᱢᱟ᱾ ᱱᱚᱣᱟ ᱠᱟᱛᱷᱟ ᱟᱵᱚ ᱞᱟᱹᱭ ᱠᱚ ᱦᱩᱭᱩᱜ ᱛᱟᱵᱚᱱᱟ᱾ ᱡᱮᱞᱮᱠᱟ ᱩᱱᱠᱩ ᱪᱮᱞᱟ ᱠᱚ ᱜᱤᱫᱽᱨᱟᱹ ᱴᱷᱮᱡ ᱠᱚ ᱞᱟᱹᱭ ᱠᱮᱫᱟ ᱡᱮ ᱱᱩᱭ ᱴᱷᱮᱡ ᱯᱤᱴᱷᱟᱹ ᱢᱮᱱᱟᱜᱼᱟ, ᱟᱨ ᱚᱱᱟ ᱯᱤᱴᱷᱟᱹ ᱥᱮᱫ ᱛᱮ ᱩᱱᱠᱩ ᱜᱟᱫᱮᱞ ᱦᱚᱲ ᱠᱚᱠᱚ ᱡᱚᱢ ᱟᱸᱰᱟᱣᱱᱟ᱾ ᱛᱮᱦᱮᱧ ᱟᱵᱚ ᱦᱚᱸ ᱞᱟᱹᱭ ᱦᱩᱭᱩᱜ ᱛᱟᱵᱚᱱᱟ, ᱡᱤᱥᱩ ᱢᱟᱹᱥᱤ ᱴᱷᱮᱡ ᱡᱤᱭᱚᱱ ᱯᱤᱴᱷᱟᱹ ᱢᱮᱱᱟᱜᱼᱟ, ᱡᱤᱥᱩ ᱢᱟᱹᱥᱤ ᱴᱷᱮᱡ ᱡᱤᱭᱚᱱ ᱢᱮᱱᱟᱜᱼᱟ᱾ ᱩᱱᱤ ᱠᱟᱱ ᱜᱮᱭᱟ ᱡᱤᱭᱚᱱ ᱫᱚ, ᱩᱱᱤ ᱠᱟᱱ ᱜᱮᱭᱟ ᱦᱚᱨ ᱫᱚ, ᱩᱱᱤ ᱠᱟᱱ ᱜᱮᱭᱟᱭ ᱥᱟᱹᱨᱤᱭᱟᱜ ᱛᱮ, ᱚᱠᱚᱭ ᱫᱚ ᱡᱤᱭᱚᱱ ᱤᱫᱤ ᱫᱟᱲᱮᱭᱟᱵᱚᱱ᱾ ᱩᱱᱤ ᱪᱷᱟᱲᱟ ᱫᱚ ᱚᱠᱚᱭ ᱦᱚᱸ ᱡᱤᱭᱚᱱ ᱤᱫᱤ ᱫᱟᱲᱮᱭᱟᱠᱚ ᱞᱮᱠᱟ ᱫᱚ ᱵᱟᱹᱱᱩᱜ ᱠᱚᱣᱟ᱾ ᱟᱨ ᱩᱱᱤ ᱴᱷᱮᱱ ᱢᱤᱫ ᱫᱚᱢ ᱟᱢᱮᱢ ᱟᱸᱜᱚᱪ ᱠᱮᱫᱮ, ᱟᱢᱮᱢ ᱟᱯᱱᱟᱨ ᱠᱮᱫᱮ, ᱟᱨ ᱟᱢ ᱫᱚ ᱡᱤᱭᱚᱱ ᱥᱮᱸᱫᱽᱨᱟᱭ ᱨᱮᱱᱟᱜ ᱠᱳᱱᱳ ᱡᱟᱹᱨᱩᱲ ᱜᱮ ᱵᱟᱹᱱᱩᱜ ᱛᱟᱢᱟ᱾ ᱡᱤᱭᱚᱱ ᱨᱮᱱᱟᱜ ᱯᱤᱴᱷᱟᱹ ᱧᱟᱢ ᱵᱟᱲᱟᱭ ᱞᱟᱹᱜᱤᱫ ᱠᱳᱱᱳ ᱡᱟᱹᱨᱩᱲ ᱜᱮ ᱵᱟᱹᱱᱩᱜ ᱛᱟᱢᱟ᱾ ᱛᱚ ᱱᱚᱣᱟ ᱥᱮᱫ ᱛᱮ ᱪᱮᱫ ᱵᱚᱱ ᱵᱩᱡᱷᱟᱹᱣ ᱠᱮᱫᱟ? ᱡᱩᱫᱤ ᱵᱚᱱ ᱵᱩᱡᱷᱟᱹᱣ ᱠᱮᱫᱟ ᱥᱮ ᱡᱟᱦᱟᱱᱟᱜ ᱵᱚᱱ ᱪᱮᱫ ᱠᱮᱫᱟ, ᱛᱚ ᱡᱟᱹᱨᱩᱲ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ, ᱞᱟᱭᱤᱠ ᱛᱟᱵᱚᱱᱟ ᱯᱮ, ᱟᱨ ᱱᱚᱣᱟ ᱨᱤᱞᱮᱴᱮᱰ ᱡᱩᱫᱤ ᱟᱯᱮᱭᱟᱜ ᱠᱩᱠᱞᱤ ᱠᱚ ᱢᱮᱱᱟᱜᱼᱟ, ᱛᱚ ᱞᱟᱛᱟᱨ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱛᱤᱱᱟᱹᱜ ᱤᱧ ᱫᱟᱲᱮᱭᱟᱜ ᱩᱱᱟᱹᱜ ᱤᱧ ᱞᱟᱹᱭ ᱵᱚᱱᱟ᱾ ᱛᱚ ᱢᱟ ᱮᱱᱠᱷᱟᱱ ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱦᱟᱨ ᱜᱮ᱾